ᱯᱟᱞᱚᱵᱚᱱᱤ ᱟᱹᱛᱩ ᱨᱮ ᱪᱤᱨᱜᱟᱹᱞ ᱫᱩᱯᱲᱩᱵ ᱦᱩᱭ ᱥᱟᱹᱛ ᱟᱠᱟᱱᱟ ᱟᱨ ᱱᱚᱣᱟ ᱪᱤᱨᱜᱟᱹᱞ ᱫᱚ ᱥᱚᱝᱵᱤᱫᱷᱟᱱᱤᱠ ᱟᱨ ᱥᱟᱢᱟᱡᱤᱠ ᱪᱮᱛᱟᱱ ᱨᱮ ᱦᱩᱭ ᱟᱠᱟᱱᱟ᱾ ᱠᱮᱱᱫᱩᱡᱷᱚᱨ ᱦᱚᱱᱚᱛ ᱨᱮᱱᱟᱝ ᱟᱱᱚᱱᱫᱚᱯᱩᱨ ᱵᱚᱱᱚᱛ ᱨᱮᱱᱟᱝ ᱯᱟᱞᱚᱵᱚᱱᱤ ᱟᱹᱛᱩ ᱨᱮ, ᱡᱟᱦᱟᱸ ᱫᱚ ᱥᱚᱝᱵᱤᱫᱷᱟᱱ ᱟᱨ ᱥᱟᱢᱟᱡᱤᱠ ᱪᱮᱛᱟᱱ ᱨᱮ ᱪᱤᱨᱜᱟᱹᱞ ᱫᱩᱯᱲᱩᱵ ᱦᱩᱭ ᱥᱟᱹᱛ ᱟᱠᱟᱱᱟ, ᱡᱟᱦᱟᱸ ᱨᱮᱫᱚ ᱯᱟᱞᱚᱵᱚᱱᱤ ᱟᱹᱛᱩ ᱨᱤᱱ ᱦᱚ ᱥᱟᱱᱛᱟᱲ ᱥᱚᱢᱟᱡᱽ ᱨᱤᱱ ᱠᱚᱲᱟ ᱠᱩᱲᱤ ᱥᱟᱶᱛᱮ ᱟᱹᱛᱩ ᱜᱟᱶᱞᱟ ᱠᱚᱦᱚᱸ ᱵᱷᱟᱜᱽ ᱠᱚ ᱦᱟᱛᱟᱣ ᱞᱮᱜᱼᱟ᱾ ᱵᱷᱟᱨᱚᱛ ᱥᱣᱟᱫᱷᱤᱱ ᱮᱱ ᱛᱟᱭᱚᱢ ᱠᱷᱚᱱ ᱜᱮ ᱟᱵᱚᱣᱟᱜ ᱥᱟᱢᱟᱡᱤᱠ ᱥᱤᱥᱴᱮᱢ ᱟᱨ ᱵᱟᱝᱢᱟ ᱟᱹᱫᱤᱵᱟᱹᱥᱤ ᱠᱚᱣᱟᱜ ᱥᱟᱢᱟᱡᱤᱠ ᱥᱤᱥᱴᱮᱢ ᱵᱟᱹᱭ ᱵᱟᱹᱭ ᱛᱮ ᱞᱚᱯ ᱟᱹᱜᱩ ᱞᱮᱱᱟ᱾ ᱟᱨ ᱱᱤᱛ ᱱᱚᱜᱼᱚᱭ ᱛᱤᱱᱟᱹᱜ ᱥᱮᱨᱢᱟ ᱜᱟᱱ ᱦᱩᱭᱩᱜ ᱠᱟᱱᱟ, ᱵᱟᱹᱭ ᱵᱟᱹᱭ ᱛᱮ ᱟᱨᱦᱚᱸ ᱥᱳᱥᱤᱭᱟᱞ ᱥᱤᱥᱴᱮᱢ ᱠᱮᱴᱮᱡ ᱨᱩᱣᱟᱹᱲᱚᱜ ᱠᱟᱱᱟ᱾ ᱡᱟᱦᱟᱸ ᱞᱮᱠᱟ ᱪᱮ ᱥᱟᱱᱛᱟᱲ ᱠᱚᱣᱟᱜ ᱫᱚ ᱢᱟᱹᱡᱷᱤ ᱯᱟᱨᱜᱟᱱᱟ ᱥᱤᱥᱴᱮᱢ ᱟᱨ ᱦᱚ ᱠᱚᱣᱟᱜ ᱫᱚ ᱢᱩᱱᱰᱟ ᱢᱟᱱᱠᱤ ᱥᱤᱥᱴᱮᱢ᱾ ᱱᱚᱣᱟ ᱞᱮᱠᱟᱜᱮ ᱟᱞᱟᱜᱽ ᱟᱞᱟᱜᱽ ᱟᱹᱫᱤᱵᱟᱹᱥᱤ ᱠᱚᱣᱟᱜ ᱱᱚᱝᱠᱟ ᱜᱮ ᱥᱤᱥᱴᱮᱢ ᱢᱮᱱᱟᱜ ᱟᱠᱟᱫᱼᱟ᱾ ᱢᱮᱱᱠᱷᱟᱱ ᱱᱚᱣᱟ ᱥᱤᱥᱴᱮᱢ ᱵᱷᱟᱨᱚᱛ ᱥᱣᱟᱫᱷᱤᱱ ᱮᱱ ᱛᱟᱭᱚᱢ ᱠᱷᱚᱱ ᱜᱮ ᱵᱟᱹᱭ ᱵᱟᱹᱭ ᱛᱮ ᱞᱚᱯ ᱟᱹᱜᱩᱜ ᱠᱟᱱ ᱛᱟᱦᱮᱸ ᱫᱚ᱾ ᱱᱚᱜᱼᱚᱭ ᱛᱤᱱᱟᱹᱜ ᱥᱮᱨᱢᱟ ᱜᱟᱱ ᱦᱩᱭᱩᱜ ᱠᱟᱱᱟ ᱠᱚ ᱠᱮᱴᱮᱡ ᱨᱩᱣᱟᱹᱲ ᱟᱹᱜᱩᱭᱮᱜᱼᱟ᱾ ᱟᱨ ᱟᱹᱰᱤᱜᱟᱱ ᱡᱟᱭᱜᱟ ᱨᱮᱫᱚ ᱯᱟᱨᱜᱟᱱᱟ ᱠᱚ ᱪᱮ ᱢᱟᱱᱠᱤ ᱠᱚ ᱪᱤᱞᱤ ᱠᱟᱱᱟ ᱠᱚ ᱢᱮᱱᱛᱮ ᱟᱹᱫᱤᱵᱟᱹᱥᱤ ᱵᱟᱲᱟᱭ ᱦᱚᱸ ᱵᱟᱝ ᱠᱚ ᱵᱟᱲᱟᱭ ᱟᱠᱟᱫᱼᱟ᱾ ᱱᱚᱣᱟ ᱠᱚ ᱱᱚᱡᱚᱨ ᱨᱮ ᱫᱚᱦᱚ ᱠᱟᱛᱮ ᱛᱤᱞᱠᱟᱹ ᱦᱩᱞ ᱞᱤᱰᱟᱨ ᱨᱤᱱ ᱵᱟᱨᱭᱟ ᱠᱟᱹᱢᱤᱭᱟᱹ ᱠᱚᱲᱟ ᱚᱱᱟ ᱟᱹᱛᱩ ᱠᱤᱱ ᱥᱮᱴᱮᱨ ᱞᱮᱱᱟ ᱟᱨ ᱥᱚᱝᱵᱤᱫᱷᱟᱱ ᱪᱮ ᱥᱟᱢᱟᱡᱤᱠ ᱪᱮᱛᱟᱱ ᱨᱮ ᱥᱮᱪᱮᱫ ᱞᱮᱫ ᱠᱚᱣᱟ ᱠᱤᱱ, ᱡᱟᱦᱟᱸ ᱨᱮᱫᱚ ᱟᱵᱚᱣᱟᱜ ᱥᱩᱥᱟᱥᱚᱱ ᱵᱮᱵᱚᱥᱛᱷᱟ ᱟᱵᱚ ᱚᱠᱟ ᱞᱮᱠᱟ ᱨᱮᱵᱚ ᱠᱮᱴᱮᱡ ᱨᱩᱣᱟᱹᱲᱟ, ᱚᱱᱟ ᱠᱚ ᱪᱮᱛᱟᱱ ᱨᱮᱦᱚᱸ ᱜᱟᱹᱦᱤᱨ ᱪᱟᱨᱪᱟ ᱦᱩᱭ ᱞᱮᱱᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱧᱩᱛᱩᱢ ᱛᱟᱹᱞᱤᱧ ᱞᱚᱢᱵᱩᱫᱷᱚᱨ ᱢᱩᱨᱢᱩ ᱟᱨ ᱱᱚᱰᱮ ᱯᱟᱞᱚᱵᱚᱱᱤ ᱟᱹᱛᱩ ᱨᱤᱱᱤᱡ ᱢᱟᱹᱡᱷᱤ ᱵᱟᱵᱟ᱾ ᱟᱹᱛᱩ ᱫᱚ ᱦᱩᱭ ᱟᱠᱟᱱᱟ ᱱᱚᱜᱼᱚᱭ ᱱᱤᱛᱚᱝ ᱢᱟᱹᱡᱷᱤ ᱯᱟᱨᱜᱟᱱᱟ ᱵᱮᱵᱚᱥᱛᱷᱟ ᱞᱮᱠᱟᱛᱮ ᱴᱚᱞᱟ ᱨᱮᱭᱟᱜ ᱡᱟᱦᱟᱸ ᱜᱮ ᱟᱵᱚᱣᱟᱜ ᱵᱚᱸᱜᱟ ᱵᱩᱨᱩ ᱮᱛᱚᱦᱚᱵ ᱠᱟᱱᱟ, ᱜᱩᱡᱩᱜ ᱵᱩᱨᱩᱜ ᱠᱷᱚᱱᱟᱜ, ᱡᱟᱱᱟᱢᱚᱜ ᱠᱷᱚᱱᱟᱜ, ᱡᱟᱦᱟᱸ ᱜᱮ ᱟᱵᱚᱣᱟᱜ ᱞᱮᱠ ᱞᱟᱹᱠᱛᱤ ᱨᱮ ᱢᱮᱱᱟᱜᱼᱟ, ᱱᱚᱣᱟ ᱠᱚ ᱪᱮᱫ ᱞᱮᱠᱟᱛᱮ ᱦᱤᱨᱤᱡ ᱯᱟᱹᱥᱤᱨᱚᱜ ᱠᱟᱱᱟ, ᱱᱚᱣᱟ ᱠᱚ ᱦᱟᱞᱟᱝ ᱥᱟᱢᱴᱟᱣ ᱞᱮᱠᱟᱛᱮ ᱱᱚᱰᱮ ᱫᱚ ᱫᱩᱯᱲᱩᱵ ᱞᱮ ᱫᱚᱦᱚᱭᱟ᱾ ᱱᱚᱰᱮ ᱯᱟᱞᱚᱵᱚᱱᱤ ᱨᱟᱢᱟᱭ ᱠᱚᱲᱟᱜ ᱛᱟᱹᱠᱤᱱ ᱵᱩᱨᱩ ᱵᱚᱸᱜᱟ ᱮᱱ ᱢᱟᱥᱠᱟᱞ ᱦᱚᱨᱟ ᱵᱚᱱ ᱱᱟᱢ ᱨᱩᱣᱟᱹᱭ ᱠᱟᱱ ᱛᱮ ᱥᱤᱫᱟᱹ ᱡᱤᱭᱟᱹ ᱛᱟᱛᱟ ᱠᱚ ᱦᱟᱢ ᱦᱚᱸ ᱠᱚ ᱡᱟ ᱠᱚ ᱥᱮᱵᱟ ᱞᱮᱫ ᱥᱟᱲᱟ ᱞᱮᱫ ᱠᱚᱣᱟ, ᱮᱱ ᱦᱚᱨᱟ ᱛᱮᱵᱚ ᱵᱮᱴᱟ ᱞᱮᱫ ᱫᱚ ᱟᱵᱚ ᱢᱟᱥᱠᱟᱞ ᱦᱚᱨᱟ ᱵᱚᱱ ᱱᱟᱢᱮᱭᱟ ᱢᱮᱱᱛᱮ ᱟᱵᱚ ᱵᱚ ᱫᱩᱵ ᱞᱮᱱᱟ᱾ ᱚᱸᱰᱮ ᱩᱱᱤ ᱱᱮᱭᱟᱭ ᱡᱮ ᱟᱵᱚ ᱟᱰᱮ ᱛᱟᱱᱟ ᱩᱲᱤᱭᱟᱹ ᱠᱚᱣᱟᱜ ᱡᱟᱭᱜᱟ ᱦᱤᱥᱟᱹᱵ ᱛᱮ ᱩᱲᱤᱭᱟᱹ ᱯᱟᱹᱱ ᱛᱮ ᱵᱚ ᱟᱵᱚ ᱵᱚᱸᱜᱟ ᱵᱩᱨᱩ ᱪᱤ ᱮᱱ ᱮᱨᱚᱜ ᱯᱚᱨᱚᱵᱽ ᱡᱚᱢ ᱱᱟᱣᱟ ᱯᱚᱨᱚᱵᱽ ᱚᱸᱰᱮ ᱦᱚᱸ 21 ᱠᱚᱨᱮ ᱦᱚᱸ ᱮᱴᱟᱜ ᱮᱴᱟᱜ ᱜᱮᱵᱚ ᱵᱟᱭ ᱛᱮ ᱤᱱᱟᱹ ᱠᱚᱜᱮ᱾ ᱤᱧᱟᱹᱜ ᱧᱩᱛᱩᱢ ᱦᱩᱭᱩᱜ ᱠᱟᱱᱟ ᱵᱟᱡᱩᱨᱟᱢ ᱯᱩᱨᱛᱤ᱾ ᱟᱹᱞᱤᱧ ᱫᱚ ᱢᱟᱱᱰᱤ, ᱢᱟᱱᱮ ᱢᱟᱱᱤᱠ ᱢᱩᱱᱰᱟ ᱦᱚᱱ ᱠᱟᱱᱟᱞᱤᱧ᱾ ᱛᱤᱥᱤᱧ ᱱᱮᱢᱩ ᱵᱟᱹᱵᱩ ᱛᱟᱹᱠᱤᱱ ᱚᱱᱟᱛᱮ ᱪᱤᱠᱟᱹ ᱵᱮᱲᱟ ᱯᱟᱭᱛᱮ ᱵᱟᱨᱭᱟ ᱥᱟᱯᱮᱫ ᱠᱤᱱ ᱦᱤᱡᱩᱜ ᱞᱮᱱᱛᱮ ᱟᱞᱮ ᱠᱤᱱ ᱥᱚᱢᱡᱷᱟᱣ ᱠᱮᱫ ᱞᱮᱭᱟ, ᱢᱟᱱᱮ ᱟᱵᱚ ᱦᱚ ᱥᱟᱱᱛᱟᱲᱟᱜ ᱵᱤᱥᱚᱭ ᱛᱮ ᱡᱟᱭᱜᱟ ᱨᱮᱭᱟᱜ ᱱᱟ, ᱟᱵᱚ ᱜᱚᱱᱚᱡ ᱜᱮᱨᱟᱝ ᱟᱭᱛᱮ ᱮᱦᱚᱵ ᱠᱮᱫᱛᱮ ᱢᱟᱱᱮ ᱜᱚᱡᱚᱜ ᱡᱚᱢ, ᱪᱮᱫ ᱞᱮᱠᱟ ᱟᱵᱚ ᱦᱚ ᱡᱟᱹᱛᱤ ᱨᱮ ᱜᱚᱱᱚᱡ ᱜᱮᱨᱟᱝ ᱯᱚᱨᱚᱵᱽ ᱯᱩᱱᱟᱹᱭ ᱢᱟᱱᱮ ᱥᱩᱱ ᱫᱩᱨᱟᱹᱝ ᱠᱟᱵᱩ ᱨᱮᱧᱮᱭᱟ, ᱪᱮ ᱟᱵᱚ ᱪᱮᱫ ᱞᱮᱠᱟ ᱯᱚᱨᱚᱵᱽ ᱯᱩᱱᱟᱹᱭ ᱨᱮ ᱵᱚᱸᱜᱟ ᱵᱩᱨᱩ ᱵᱚ ᱥᱮᱵᱟ ᱠᱚᱣᱟ, ᱮᱱ ᱞᱮᱠᱟᱛᱮ ᱟᱹᱠᱤᱱ ᱥᱟᱱᱛᱟᱲ ᱦᱚᱱ ᱠᱚᱫᱚ ᱥᱟᱱᱛᱟᱲ ᱞᱮᱠᱟ ᱠᱤᱱ ᱥᱚᱢᱡᱷᱟᱣ ᱠᱮᱫ ᱠᱚᱣᱟ, ᱟᱞᱮ ᱦᱚ ᱠᱚ, ᱟᱞᱮ ᱦᱚ ᱞᱮᱠᱟ ᱠᱤᱱ ᱥᱚᱢᱡᱷᱟᱣ ᱠᱤᱱ ᱮᱢᱟᱫ ᱞᱮᱭᱟ᱾ ᱢᱟᱱᱮ ᱟᱵᱚ ᱟᱹᱫᱤᱵᱟᱹᱥᱤ ᱫᱚ ᱡᱟᱯᱟᱜ ᱢᱟᱱᱮ ᱢᱤᱸᱰᱚ ᱮᱸᱜᱟ ᱟᱹᱯᱩ ᱨᱮᱱ ᱦᱚᱱ ᱠᱚ᱾ ᱤᱱᱟᱹ ᱢᱮᱱᱛᱮ ᱟᱹᱫᱤᱵᱟᱹᱥᱤ ᱠᱟᱡᱤ ᱠᱮ ᱨᱮᱫᱚ ᱟᱵᱚ ᱦᱚ ᱥᱟᱱᱛᱟᱲ ᱫᱚ ᱡᱟᱯᱟᱜ ᱡᱟᱯᱟᱜ ᱜᱮᱭᱟ ᱵᱚ᱾ ᱮᱱᱮ ᱤᱱᱟᱹ ᱯᱟᱭᱛᱮ ᱨᱮ ᱟᱹᱞᱤᱧ ᱤᱥᱩᱨ ᱦᱟᱸᱥᱫᱟ ᱞᱤᱧ ᱟᱫᱟ ᱠᱮᱫᱟ᱾ ᱥᱚᱢᱟᱡᱽ ᱞᱟᱹᱜᱤᱫ ᱠᱤᱱ ᱟᱹᱪᱩ ᱟᱠᱟᱱᱟ, ᱠᱩᱨᱩᱢᱩᱴᱩ ᱟᱠᱟᱱᱟ, ᱫᱤᱥᱚᱢ ᱦᱚ ᱠᱤᱱ ᱥᱚᱡᱷᱮ ᱠᱚ ᱛᱟᱦᱮᱱᱟ᱾ ᱤᱱᱟᱹᱜᱮ ᱟᱹᱞᱤᱧ ᱤᱥᱩ ᱫᱩᱠᱩ ᱞᱤᱧ ᱟᱫᱟᱭ ᱛᱟᱭ ᱠᱟᱱᱟ, ᱪᱮᱫ ᱞᱮᱠᱟᱛᱮ ᱟᱞᱮ ᱦᱚ ᱪᱮ ᱥᱟᱱᱛᱟᱲ ᱟᱞᱮ ᱥᱚᱢᱟᱡᱽ ᱪᱮᱫ ᱞᱮᱠᱟᱛᱮ ᱟᱭᱟᱨ ᱯᱟᱭᱟ ᱞᱮ ᱤᱫᱤ᱾ ᱟᱞᱮ ᱦᱚ ᱥᱟᱱᱛᱟᱲ ᱡᱩᱫᱤ ᱟᱭᱟᱨ ᱯᱟᱭᱟ ᱞᱮ ᱤᱫᱤ ᱫᱚ ᱮᱴᱟᱜ ᱡᱟᱹᱛᱤ ᱠᱚ ᱞᱮᱠᱟ ᱟᱞᱮ ᱦᱚᱸ ᱵᱩᱜᱤᱱ ᱞᱮ ᱛᱟᱦᱮᱱᱟ, ᱦᱚ ᱠᱚ ᱢᱟᱱ ᱠᱚ ᱮᱢᱟ ᱞᱮᱭᱟ᱾ ᱢᱟᱱᱮ ᱟᱞᱮ ᱢᱟᱱᱮ ᱧᱩᱛᱩᱢ ᱛᱟᱦᱮᱱᱟ ᱢᱮᱱᱛᱮ ᱤᱥᱩ ᱦᱟᱸᱥᱫᱟ ᱞᱮ ᱟᱴᱠᱟᱨ ᱠᱮᱫᱟ᱾ ᱤᱱᱟᱹᱜᱮ ᱠᱟᱡᱤ ᱠᱟᱛᱮ ᱟᱹᱞᱤᱧ ᱯᱟᱭᱛᱮ ᱮᱥᱚ ᱮᱥᱚ ᱡᱚᱦᱟᱨ᱾